Santali NET SET, WB TET, WBT TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱦᱟᱸ ᱫᱚᱵᱚᱱ ᱜᱟᱞᱢᱟᱨᱟᱣᱮᱫ ᱛᱟᱦᱮᱸᱫ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱱᱟᱜ ᱡᱟᱦᱟᱸ ᱜᱩᱴ ᱠᱟᱛᱷᱟ ᱠᱚ ᱥᱮ ᱠᱟᱹᱯᱤ ᱠᱟᱛᱷᱟ ᱠᱚ ᱥᱚᱨᱴ ᱛᱮ ᱥᱮ ᱠᱷᱟᱴᱚ ᱢᱟᱪᱷᱟᱛᱮ, ᱛᱮᱦᱮᱧ ᱫᱚᱵᱚᱱ ᱜᱟᱞᱢᱟᱨᱟᱣ ᱮᱫᱟ ᱚᱫᱽᱫᱷᱟᱭ ᱥᱮ ᱪᱮᱯᱴᱟᱨ 13 ᱨᱮᱱᱟᱜ᱾ ᱱᱚᱣᱟ ᱪᱮᱯᱴᱟᱨ ᱨᱮ ᱡᱟᱦᱟᱸ ᱠᱚ ᱢᱮᱱᱟᱜ ᱟᱠᱟᱫᱟ, ᱚᱱᱟ ᱠᱚᱨᱮᱱᱟᱜ ᱜᱩᱴ ᱠᱟᱛᱷᱟ ᱠᱚᱵᱚᱱ ᱵᱟᱰᱟᱭᱮᱫᱟ, ᱡᱮ ᱱᱚᱰᱮ ᱪᱮᱫ ᱢᱮᱱᱟᱜ ᱟᱠᱟᱫᱟ, ᱞᱟᱠ ᱵᱤᱧᱟᱜ ᱠᱟᱛᱷᱟ ᱢᱮᱱᱟᱜ ᱟᱠᱟᱫᱟ ᱚᱱᱟ ᱪᱮᱯᱴᱟᱨ ᱨᱮ, ᱦᱮᱸ ᱥᱮ, ᱞᱟᱠ ᱵᱤᱧᱟᱜ ᱠᱟᱛᱷᱟ ᱢᱮᱱᱟᱜ ᱟᱠᱟᱫᱟ᱾ ᱤᱱᱟᱹ ᱯᱚᱨᱮ 9 ᱨᱮᱵᱚᱱ ᱧᱮᱞ ᱮᱫᱟ ᱤᱪᱟᱹᱜ ᱨᱟᱡᱽ, ᱠᱟᱴᱠᱚᱢ ᱨᱟᱡᱽ, ᱞᱮᱸᱰᱮᱫ ᱨᱟᱡᱽ ᱟᱨ ᱦᱚᱨᱚ ᱨᱟᱡᱟᱜ ᱡᱟᱦᱟᱸ ᱜᱚᱲᱚ ᱥᱚᱯᱚᱦᱚᱫ ᱛᱮ ᱡᱚᱞᱟᱯᱩᱨᱤ ᱨᱮ ᱦᱟᱥᱟ ᱠᱚ ᱨᱟᱠᱟᱵ ᱞᱮᱫᱟ᱾ ᱟᱨ ᱚᱱᱟ ᱦᱟᱥᱟ ᱡᱟᱦᱟᱸ ᱫᱚ ᱫᱟᱜ ᱪᱮᱛᱟᱱ ᱨᱮ ᱪᱷᱟᱹᱞᱤ ᱞᱮᱠᱟ ᱛᱟᱦᱮᱸ ᱠᱟᱱᱟ, ᱞᱟᱹᱵᱤᱫ ᱜᱮ᱾ ᱚᱱᱟᱨᱮ ᱪᱤᱠᱟᱹᱭᱮᱱᱟ ᱡᱮ ᱚᱱᱟ ᱛᱟᱭᱚᱢ ᱨᱮ ᱫᱩᱵᱽᱞᱟᱹ ᱜᱷᱟᱥ, ᱜᱟᱥᱟᱜ ᱥᱟᱹᱣᱲᱤ, ᱥᱟᱜᱟᱜ ᱵᱩᱴᱟᱹ, ᱡᱟᱹᱱᱩᱢ ᱫᱷᱩᱱ, ᱥᱟᱨᱡᱚᱢ, ᱯᱮᱴᱮᱨ ᱵᱟᱲᱮ, ᱢᱟᱛᱠᱚᱢ, ᱮᱲᱮ ᱟᱛᱱᱟᱜ, ᱛᱤᱨᱤᱞ ᱪᱤᱨᱩ ᱮᱢᱟᱱ ᱫᱟᱨᱮ ᱠᱚᱨᱮᱱᱟᱜ ᱤᱛᱟᱹ ᱥᱮ ᱡᱟᱝ ᱮ ᱞᱤᱴᱟᱹ ᱜᱚᱸᱥᱟᱭ ᱮᱨ ᱠᱮᱫᱟ, ᱡᱟᱛᱮ ᱚᱱᱟ ᱨᱟᱠᱟᱵ ᱟᱠᱟᱫ ᱦᱟᱥᱟ ᱠᱮᱴᱮᱡᱚᱜ ᱢᱟ, ᱦᱮᱸ ᱥᱮ᱾ ᱤᱱᱟᱹ ᱯᱚᱨᱮ ᱪᱮᱫ ᱪᱤᱠᱟᱹ ᱧᱮᱞᱚᱜ, ᱛᱟᱨ ᱫᱚᱥᱟᱨ ᱨᱮᱵᱚᱱ ᱧᱮᱞ ᱮᱫᱟ ᱡᱮ ᱦᱤᱦᱤᱲᱤ ᱯᱤᱯᱤᱲᱤ ᱥᱟᱜᱟᱜ ᱜᱷᱟᱥ ᱞᱟᱴᱟ ᱰᱷᱮᱨ ᱫᱟᱨᱮ ᱵᱟᱹᱱᱩᱜ ᱴᱷᱮᱱ ᱚᱨᱣᱟᱱ ᱨᱮ, ᱦᱮᱸ ᱥᱮ, ᱦᱤᱦᱤᱲᱤ ᱯᱤᱯᱤᱲᱤ᱾ ᱛᱟᱨᱯᱚᱨᱮ ᱫᱚᱥᱟᱨ ᱨᱮ ᱢᱮᱱᱟᱜ ᱟᱠᱟᱫᱟ ᱯᱤᱯᱤᱲᱤ ᱵᱩᱨᱩ ᱰᱟᱵᱮᱨ ᱡᱟᱹᱱᱩᱢ ᱞᱟᱴᱟ ᱡᱷᱟᱨᱱᱟ ᱯᱤᱯᱤᱲᱤ᱾ ᱤᱱᱟᱹ ᱯᱚᱨ ᱡᱟᱦᱟᱸ ᱵᱚᱱ ᱧᱮᱞ ᱮᱫᱟ 14 ᱯᱟᱨᱴ ᱨᱮ ᱢᱮᱱᱟᱜ ᱟᱠᱟᱫᱟ, ᱵᱟ ᱪᱮᱯᱴᱟᱨ ᱨᱮ, ᱢᱟᱨᱟᱝ ᱟᱬᱜᱚᱢ ᱞᱮᱫᱟᱭ᱾ ᱥᱮ ᱚᱱᱟ ᱡᱟᱦᱟᱸ ᱞᱮᱸᱰᱮᱫ ᱨᱟᱡᱽ ᱟᱨ ᱦᱚᱨᱚ ᱨᱟᱡᱟᱜ ᱜᱚᱲᱚ ᱥᱚᱯᱚᱦᱚᱫ ᱛᱮ ᱡᱟᱦᱟᱸ ᱫᱚ ᱦᱟᱥᱟ ᱠᱤᱱ ᱨᱟᱠᱟᱵ ᱞᱮᱫ, ᱚᱱᱟ ᱟᱬᱜᱚᱢ ᱠᱟᱛᱮ ᱞᱤᱴᱟᱹ ᱜᱚᱸᱥᱟᱭ ᱪᱤᱞᱤ ᱪᱤᱞᱤ ᱪᱟᱣᱨᱟ ᱟᱨ ᱵᱷᱟᱣᱨᱟ ᱜᱟᱰᱟ ᱛᱮ ᱟᱬᱜᱚᱢ ᱞᱮᱫᱟᱭ᱾ ᱥᱤ ᱱᱟᱞᱟᱜᱼᱟ ᱥᱤᱨᱟᱹ ᱢᱟᱲᱫᱟ ᱰᱟᱝᱨᱟ ᱛᱮ, ᱥᱤ ᱞᱮᱫᱟᱭ ᱥᱤᱨᱟᱹ ᱢᱟᱲᱫᱟ ᱰᱟᱝᱨᱟ ᱛᱮ, ᱦᱮᱸ ᱥᱮ, ᱥᱤ ᱞᱮᱫᱟᱭ ᱥᱤᱨᱟᱹ ᱢᱟᱲᱫᱟ ᱰᱟᱝᱨᱟ ᱛᱮ, ᱟᱨ ᱟᱬᱜᱚᱢ ᱞᱮᱫᱟᱭ ᱠᱤᱱᱛᱩ ᱪᱟᱣᱨᱟ ᱵᱷᱟᱣᱨᱟ ᱜᱟᱰᱟ ᱛᱮ᱾ ᱚᱸᱰᱮ ᱵᱟᱨ ᱨᱚᱠᱚᱢᱟᱜ ᱠᱟᱛᱷᱟ ᱵᱟᱰᱟᱭ ᱧᱟᱢᱚᱜ ᱠᱟᱱᱟ, ᱪᱟᱣᱨᱟ ᱵᱷᱟᱨᱚ ᱫᱚ ᱪᱮᱞᱮ ᱠᱟᱱᱟ ᱠᱤᱱ? ᱠᱟᱰᱟ ᱥᱮ ᱰᱟᱝᱨᱟ? ᱠᱟᱰᱟ, ᱠᱟᱲᱟ᱾ ᱟᱨ ᱥᱤ ᱞᱟᱜᱼᱟᱭ ᱥᱤᱨᱟᱹ ᱢᱚᱲᱫᱟ ᱫᱚ ᱩᱱᱠᱤᱱ ᱫᱚ ᱰᱟᱝᱨᱟ ᱠᱟᱱᱟᱭ, ᱥᱮ ᱰᱟᱝᱨᱟ ᱱᱟᱦᱮᱞ ᱛᱮ ᱥᱤ ᱞᱮᱫᱟᱭ ᱟᱨ ᱟᱬᱜᱚᱢ ᱞᱮᱫᱟᱭ ᱪᱟᱣᱨᱟ ᱵᱷᱟᱨᱟ ᱠᱟᱲᱟ ᱛᱮ᱾ ᱱᱚᱰᱮ ᱛᱟᱦᱞᱮ ᱟᱵᱚ ᱵᱚᱱ ᱵᱟᱰᱟᱭ ᱧᱟᱢ ᱠᱮᱫᱟ ᱡᱮ ᱢᱟᱨᱟᱝ ᱵᱟ ᱞᱤᱴᱟᱹ ᱜᱚᱸᱥᱟᱭ ᱵᱟ ᱢᱟᱨᱟᱝ ᱵᱩᱨᱩ ᱪᱤᱠᱟᱹ ᱞᱮᱱᱟᱭ? ᱪᱤᱠᱟᱹ ᱞᱮᱫᱟᱭ ᱡᱮ ᱚᱱᱮ ᱡᱟᱦᱟᱸ ᱡᱟᱞᱟᱯᱩᱞᱤ ᱨᱮ ᱞᱮᱸᱰᱮᱡ ᱟᱨ ᱦᱚᱨᱚ ᱨᱟᱡᱟ ᱜᱚᱲᱚ ᱥᱚᱯᱚᱦᱚᱫ ᱛᱮ ᱦᱟᱥᱟ ᱠᱚ ᱨᱟᱠᱟᱵ ᱞᱮᱫ, ᱚᱱᱟ ᱦᱟᱥᱟ ᱨᱮ ᱪᱤᱠᱟᱹ ᱡᱟᱦᱟᱸ ᱤᱛᱟᱹ ᱠᱚ ᱮᱨ ᱮᱫ ᱛᱟᱦᱮᱸᱫ, ᱪᱮᱫ ᱪᱮᱫ ᱤᱛᱟᱹ ᱠᱚ ᱱᱚᱰᱮ ᱵᱚᱱ ᱧᱮᱞ ᱠᱮᱫᱟ ᱡᱮ ᱠᱚᱛᱚᱠ ᱜᱩᱞᱟᱹ ᱜᱷᱟᱥ ᱨᱮᱱᱟᱜ ᱧᱩᱛᱩᱢ ᱢᱮᱱᱟᱜ ᱟᱠᱟᱫᱟ, ᱡᱟᱦᱟᱸ ᱫᱚ ᱫᱩᱯᱞᱟᱹ ᱜᱷᱟᱥ, ᱜᱟᱥᱟᱜ ᱥᱟᱹᱣᱲᱤ, ᱥᱟᱜᱟᱫ, ᱵᱩᱴᱟᱹ, ᱡᱟᱹᱱᱩᱢ ᱫᱷᱩᱱ, ᱥᱟᱨᱡᱚᱢ, ᱯᱮᱰᱮᱨ, ᱵᱟᱲᱮ, ᱟᱛᱱᱟ, ᱢᱟᱛᱠᱚᱢ, ᱛᱤᱨᱤᱞ, ᱪᱤᱨᱩ ᱮᱢᱟᱱ ᱠᱚ ᱫᱟᱨᱮ ᱠᱚ᱾ ᱛᱟᱦᱞᱮ ᱚᱱᱟ ᱡᱟᱭᱜᱟ ᱨᱮ ᱪᱤᱠᱟᱹ ᱥᱤ ᱞᱮᱫᱟᱭ ᱥᱤᱨᱟᱹ ᱢᱚᱲᱫᱟ ᱰᱟᱝᱨᱟ ᱛᱮ ᱟᱨ ᱟᱬᱜᱚᱢ ᱞᱮᱫᱟᱭ ᱪᱟᱣᱨᱟ ᱟᱨ ᱵᱷᱟᱨᱟ ᱠᱟᱲᱟ ᱛᱮ᱾ ᱢᱟᱲᱟᱝ ᱨᱮᱫᱚ ᱛᱟᱦᱞᱮ ᱯᱩᱭᱞᱩ ᱫᱚ ᱚᱠᱚᱭ ᱟᱬᱜᱚ ᱞᱮᱫ ᱠᱤᱱᱟᱭ? ᱱᱩᱠᱤᱱ ᱪᱟᱣᱨᱟ ᱟᱨ ᱵᱷᱟᱣᱨᱟ, ᱛᱟᱭᱚᱢ ᱛᱮ ᱞᱟᱦᱟᱜ ᱟᱨ ᱥᱤᱨᱟᱹ ᱢᱚᱲᱫᱟ ᱰᱟᱝᱨᱟ ᱠᱟᱛᱷᱟ ᱱᱚᱰᱮ ᱵᱚᱱ ᱵᱟᱰᱟᱭ ᱧᱟᱢ ᱠᱮᱫᱟ᱾ ᱛᱟᱦᱞᱮ ᱱᱚᱰᱮ ᱫᱚ ᱠᱩᱠᱞᱤ ᱦᱮᱡ ᱫᱟᱲᱮᱭᱟᱜᱼᱟ ᱡᱮ ᱪᱟᱣᱨᱟ ᱵᱷᱟᱨᱟ ᱫᱚ ᱪᱮᱞᱮ ᱠᱟᱱᱟ ᱠᱤᱱ? ᱠᱟᱰᱟ, ᱰᱟᱝᱨᱟ, ᱦᱮᱸ, ᱢᱮᱨᱚᱢ, ᱥᱮᱛᱟ, ᱮᱢᱱᱤ ᱠᱩᱠᱞᱤ ᱦᱮᱡ ᱫᱟᱲᱮᱭᱟᱜᱼᱟ ᱚᱱᱠᱟᱱᱟᱜ MCQ type net set ᱨᱮ ᱵᱟ ᱦᱮᱡ ᱵᱟᱲᱟ ᱟᱠᱟᱱᱟ ᱱᱤᱭᱟᱹ ᱢᱟᱲᱟᱝ ᱦᱚᱸ᱾ ᱟᱨ ᱱᱚᱰᱮ ᱡᱟᱦᱟᱸ ᱪᱮᱫ ᱱᱟᱦᱮᱞ ᱛᱮ ᱢᱟᱨᱟᱝ ᱵᱩᱨᱩ ᱥᱮ ᱞᱤᱴᱟᱹ ᱜᱚᱸᱥᱟᱭ ᱥᱤ ᱞᱮᱫᱟᱭ? ᱱᱚᱰᱮ ᱦᱚᱸ ᱠᱩᱠᱞᱤ ᱦᱮᱡ ᱫᱟᱲᱮᱭᱟᱜᱼᱟ, ᱥᱤᱨᱟᱹ ᱢᱚᱲᱫᱟ ᱰᱟᱝᱨᱟ ᱛᱮᱜᱮ ᱱᱚᱣᱟ ᱠᱩᱠᱞᱤ ᱨᱮᱱᱟᱜ ᱛᱮᱞᱟ ᱦᱩᱭᱩᱜ ᱠᱟᱫᱟ᱾ ᱤᱱᱟᱹ ᱯᱚᱨᱮ ᱵᱚᱱ ᱧᱮᱞᱟ, ᱱᱚᱰᱮ ᱢᱮᱱᱟᱜ ᱟᱠᱟᱫᱟ ᱪᱮᱯᱴᱟᱨ 15 ᱨᱮ, ᱡᱮ ᱢᱟᱨᱟᱝ ᱵᱩᱨᱩ ᱢᱟᱹᱱᱢᱤ ᱦᱚᱯᱚᱱ ᱞᱟᱹᱜᱤᱫ ᱴᱷᱟᱹᱠᱨᱟᱹᱱ ᱴᱷᱮᱱ ᱠᱷᱚᱱ ᱠᱚᱲᱟ ᱞᱟᱹᱜᱤᱫ 10 ᱢᱚᱠᱟ ᱵᱷᱟᱜᱽᱣᱟ ᱠᱟᱪᱟ ᱟᱨ ᱠᱩᱲᱤ ᱞᱟᱹᱜᱤᱫ 12 ᱢᱚᱠᱟ ᱫᱳ ᱯᱟᱲᱦᱟᱣ ᱯᱟᱲᱦᱟᱲ, ᱡᱟᱦᱟᱸ ᱫᱚ ᱵᱟᱸᱫᱮ ᱞᱟᱹᱜᱤᱫ ᱮᱢᱟᱜ ᱠᱤᱱ ᱛᱟᱦᱮᱸᱫ ᱠᱟᱱᱟ ᱢᱟᱹᱱᱢᱤ ᱦᱚᱯᱚᱱ ᱴᱷᱟᱹᱠᱨᱟᱹᱱ, ᱦᱮᱸ ᱥᱮ᱾ ᱤᱱᱟᱹ ᱯᱚᱨᱮ ᱵᱚᱱ ᱧᱮᱞ ᱮᱫᱟ 17 ᱨᱮ, ᱴᱟᱹᱴᱤ ᱡᱷᱟᱹᱨᱤ ᱢᱩᱰᱩᱫ ᱡᱷᱟᱨᱱᱟ ᱨᱟᱹᱱᱩ ᱨᱟᱱ ᱧᱟᱢ ᱞᱮᱱᱟ᱾ ᱛᱟᱦᱞᱮ ᱟᱵᱚ ᱵᱚᱱ ᱧᱮᱞ ᱠᱮᱫᱟ, ᱡᱟᱦᱟᱸ ᱵᱚᱱ ᱵᱟᱰᱟᱭᱟ ᱡᱮ ᱦᱟᱺᱰᱤ ᱥᱤᱨᱡᱚᱱ ᱨᱮᱱᱟᱜ ᱠᱟᱛᱷᱟ ᱨᱮ, ᱚᱱᱟ ᱡᱟᱦᱟᱸ ᱦᱟᱺᱰᱤ ᱥᱤᱨᱡᱚᱱ ᱞᱟᱹᱜᱤᱫ ᱨᱟᱱ ᱫᱚ, ᱨᱟᱹᱱᱩ ᱨᱟᱱ ᱫᱚ ᱚᱠᱟᱨᱮ ᱧᱟᱢ ᱞᱮᱱᱟ? ᱠᱩᱠᱞᱤ ᱦᱩᱭ ᱫᱟᱲᱮᱭᱟᱜᱼᱟ, ᱠᱩᱠᱞᱤ ᱦᱩᱭᱩᱜᱼᱟ ᱚᱱᱠᱟᱱᱟᱜ, ᱴᱟᱹᱴᱤ ᱡᱷᱟᱹᱨᱤ ᱢᱩᱰᱩᱫ ᱡᱷᱟᱨᱱᱟ ᱨᱮ, ᱦᱮᱸ ᱥᱮ᱾ ᱟᱫᱚ ᱚᱸᱰᱮ ᱵᱚᱱ ᱵᱟᱰᱟᱭᱟ ᱚᱱᱟ ᱨᱮᱱᱟᱜ ᱡᱟᱦᱟᱸ ᱜᱷᱚᱴᱚᱱᱟ ᱢᱮᱱᱟᱜ ᱟᱠᱟᱫᱟ, ᱡᱮ ᱚᱸᱰᱮ ᱱᱚᱝᱠᱟᱱ ᱢᱤᱫᱴᱟᱝ ᱡᱷᱟᱨᱱᱟ ᱨᱮ ᱢᱤᱫᱴᱟᱝ ᱫᱟᱨᱮ ᱨᱮᱱᱟᱜ ᱨᱮᱦᱮᱫ ᱡᱷᱟᱨᱱᱟ ᱥᱟᱶᱛᱮ ᱡᱷᱟᱨᱱᱟ ᱨᱮᱢ ᱪᱟᱞᱟᱣ ᱟᱠᱟᱱᱟ᱾ ᱟᱨ ᱚᱸᱰᱮ ᱨᱮᱱᱟᱜ ᱡᱟᱦᱟᱸ ᱫᱟᱜ, ᱡᱷᱟᱨᱱᱟ ᱫᱟᱜ, ᱡᱟᱦᱟᱸᱭ ᱜᱮ ᱡᱤᱵᱽᱼᱡᱤᱭᱟᱹᱞᱤ, ᱡᱟᱦᱟᱱ ᱡᱤᱵᱽᱼᱡᱤᱭᱟᱹᱞᱤ ᱪᱮᱬᱮ ᱜᱮᱠᱚ ᱧᱩᱭᱮᱫᱟ, ᱚᱱᱟ ᱫᱟᱜ ᱧᱩ ᱠᱟᱛᱮᱫ ᱪᱤᱠᱟᱹᱜ ᱠᱟᱱᱟ ᱠᱚ? ᱵᱩᱞᱚᱜ ᱠᱟᱱᱟ ᱠᱚ ᱥᱮ ᱚᱱᱟ ᱠᱚᱨᱮ ᱠᱚ ᱜᱤᱛᱤᱡ ᱵᱟᱲᱟᱜ ᱠᱟᱱᱟ ᱵᱩᱞ ᱠᱟᱛᱮᱫ᱾ ᱛᱟᱦᱞᱮ ᱚᱱᱟ ᱞᱮᱠᱟᱛᱮ ᱚᱱᱮ ᱡᱟᱦᱟᱸ ᱨᱟᱹᱱᱩ ᱨᱟᱱ ᱨᱮᱱᱟᱜ ᱡᱟᱦᱟᱸ ᱠᱟᱛᱷᱟ, ᱚᱱᱟ ᱠᱤᱱᱛᱩ ᱞᱤᱴᱟᱹ ᱜᱚᱸᱥᱟᱭ, ᱯᱤᱞᱪᱩ ᱦᱟᱲᱟᱢ, ᱡᱟᱦᱟᱸ ᱯᱤᱞᱪᱩ ᱵᱩᱲᱦᱤ ᱵᱚᱱ ᱢᱮᱛᱟ ᱠᱤᱱ ᱠᱟᱱᱟ, ᱩᱱᱠᱤᱱ ᱚᱱᱟ ᱯᱟᱸᱡᱟ ᱯᱟᱸᱡᱟ ᱛᱮ ᱚᱱᱟ ᱫᱟᱨᱮ ᱨᱮᱱᱟᱜ ᱨᱟᱱ ᱨᱮᱦᱮᱫ ᱤᱫᱤ ᱦᱚᱪᱚ ᱠᱟᱛᱮᱫ, ᱥᱟᱜᱟᱫ ᱪᱟᱣᱞᱮ ᱨᱮᱱᱟᱜ ᱦᱟᱺᱰᱤ ᱫᱚᱦᱚ ᱠᱟᱛᱮᱫ ᱩᱱᱠᱤᱱ ᱪᱤᱠᱟᱹ ᱧᱩ ᱵᱩᱞ ᱦᱚᱪᱚ ᱞᱮᱫ ᱠᱤᱱᱟᱭ ᱟᱨ ᱟᱹᱠᱤᱱ ᱢᱚᱫᱽᱫᱷᱮ ᱨᱮᱜᱮ ᱠᱤᱱ ᱢᱤᱞᱟᱹᱣ ᱞᱮᱱᱟ, ᱢᱤᱞᱟᱹᱣ ᱞᱮᱱᱟ ᱠᱤᱱ᱾ ᱤᱱᱟᱹ ᱞᱮᱠᱟᱛᱮ ᱛᱟᱨᱯᱚᱨᱮ ᱠᱷᱚᱱᱟᱜ ᱜᱮ ᱟᱹᱠᱤᱱᱟᱜ ᱡᱟᱦᱟᱸ ᱞᱟᱡᱟᱣ ᱮᱛᱚᱦᱚᱵ ᱮᱱᱟ, ᱞᱟᱡᱟᱣ ᱞᱮᱠᱟᱛᱮ ᱚᱱᱟ ᱡᱟᱦᱟᱸ ᱵᱷᱟᱡᱩᱣᱟ ᱠᱟᱪᱟ ᱟᱨ ᱜᱮᱞᱢᱚᱠᱟ ᱯᱟᱲᱦᱟᱲ ᱴᱷᱟᱹᱠᱩᱨ ᱴᱷᱮᱱ ᱠᱷᱚᱱᱮ ᱠᱷᱚᱭᱟᱜ ᱠᱤᱱᱟ᱾ ᱟᱨ ᱟᱹᱠᱤᱱ ᱡᱚᱠᱷᱚᱱ ᱠᱤᱱ ᱢᱤᱞᱟᱹᱣ ᱮᱱᱟ, ᱤᱱᱟᱹ ᱯᱚᱨᱮ ᱠᱷᱚᱱᱟᱜ ᱜᱮ ᱟᱹᱠᱤᱱ ᱫᱚ ᱛᱤᱨᱤ ᱯᱩᱨᱩᱥ ᱞᱮᱠᱟᱛᱮ ᱟᱨ ᱚᱱᱟ ᱞᱮᱠᱟᱛᱮ ᱜᱮ ᱟᱹᱠᱤᱱ ᱨᱮᱱ ᱜᱤᱫᱽᱨᱟᱹ ᱠᱤᱱ ᱡᱟᱱᱟᱢ ᱠᱮᱫ ᱠᱚᱣᱟ᱾ ᱦᱮᱸ, ᱮᱭᱟᱭ ᱠᱚᱲᱟ ᱮᱭᱟᱭ ᱠᱩᱲᱤ ᱠᱤᱱ ᱡᱟᱱᱟᱢ ᱮᱱᱟ, ᱦᱩᱭᱱᱟ ᱠᱚ᱾ ᱚᱱᱟ ᱞᱮᱠᱟᱛᱮ ᱢᱟᱹᱱᱢᱤ ᱨᱮᱱᱟᱜ ᱡᱟᱦᱟᱸ ᱵᱟᱹᱰ ᱵᱚᱨᱠᱮᱛ ᱠᱟᱛᱷᱟ ᱥᱮ ᱢᱟᱹᱱᱢᱤ ᱵᱟᱹᱰ ᱨᱮᱱ ᱠᱚ ᱮᱛᱚᱦᱚᱵ ᱮᱱᱟ᱾ ᱤᱱᱟᱹ ᱯᱚᱨᱮ ᱵᱚᱱ ᱧᱮᱞ ᱧᱟᱢ ᱮᱫᱟ ᱵᱟᱨᱭᱟ ᱦᱟᱺᱰᱤ ᱴᱩᱠᱩᱡ ᱵᱟᱯᱞᱟ ᱨᱮ ᱵᱚᱸᱜᱟ ᱞᱟᱹᱜᱤᱫ᱾ ᱟᱵᱚ ᱵᱚᱱ ᱧᱮᱞ ᱠᱟᱫᱟ ᱥᱮ ᱵᱟᱰᱟᱭᱟᱵᱚᱱ ᱥᱟᱱᱟᱢ ᱠᱚᱜᱮ ᱡᱮ ᱵᱟᱨᱭᱟ ᱦᱟᱺᱰᱤ ᱴᱩᱠᱩᱡ ᱫᱚ ᱞᱟᱜᱟᱜᱼᱟ ᱵᱚᱸᱜᱟ ᱞᱟᱹᱜᱤᱫ ᱛᱮ ᱵᱟᱯᱞᱟ ᱚᱠᱛᱚ ᱨᱮ, ᱦᱮᱸ ᱥᱮ᱾ ᱤᱱᱟᱹ ᱯᱚᱨᱮ ᱡᱟᱦᱟᱸ ᱫᱚ 18 ᱨᱮ ᱱᱚᱰᱮ ᱪᱮᱫ ᱧᱮᱞᱚᱜ ᱠᱟᱱᱟ ᱡᱮ ᱯᱤᱞᱪᱩ ᱦᱟᱲᱟᱢ ᱯᱤᱞᱪᱩ ᱵᱩᱰᱷᱤ ᱵᱟᱯᱞᱟ ᱛᱟᱭᱚᱢ 12 ᱥᱮᱨᱢᱟ ᱫᱟᱜ ᱵᱟᱭ ᱡᱟᱹᱲᱤ ᱟᱠᱟᱫᱟ᱾ ᱦᱮᱸ ᱥᱮ, ᱱᱚᱰᱮ ᱠᱷᱮᱞᱟᱯᱚᱱ ᱫᱷᱚᱨᱚᱢ ᱞᱮᱠᱟᱛᱮ ᱵᱚᱱ ᱵᱟᱲᱟᱭ ᱧᱟᱢ ᱮᱫᱟ᱾ ᱯᱤᱞᱪᱩ ᱦᱟᱲᱟᱢ ᱡᱮ ᱟᱨ ᱯᱤᱞᱪᱩ ᱵᱩᱲᱦᱤ ᱡᱮᱠᱤᱱ ᱟᱹᱠᱤᱱ ᱡᱮᱠᱤᱱ ᱵᱟᱯᱞᱟᱭᱮᱱᱟ, ᱟᱹᱠᱤᱱ ᱜᱮ ᱵᱚᱭᱦᱟ ᱠᱩᱲᱤ, ᱵᱚᱭᱦᱟ ᱢᱩᱫᱽ ᱨᱮᱠᱤᱱ ᱵᱟᱯᱞᱟᱭᱮᱱᱟ, ᱛᱟᱦᱚᱞᱮ 12 ᱥᱮᱨᱢᱟ ᱵᱟᱭ ᱫᱟᱜ ᱡᱟᱹᱲᱤ ᱞᱮᱫᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱭᱦᱳᱠ ᱴᱷᱟᱹᱠᱩᱨ ᱥᱮ ᱥᱤᱥᱤᱨᱡᱟᱹᱣᱤᱡ ᱮ ᱪᱤᱠᱟᱹᱭᱮᱱᱟ, ᱟᱹᱲᱤᱥ ᱞᱮᱱᱟᱭ ᱥᱮ ᱨᱟᱹᱜᱤ ᱞᱮᱱᱟᱭ᱾ ᱪᱮᱫᱟᱜ ᱥᱮ ᱱᱚᱣᱟ ᱫᱚ ᱱᱚᱝᱠᱟᱱᱟᱜ ᱡᱟᱦᱟᱸ ᱵᱟᱝ ᱥᱟᱹᱜᱟᱹᱭᱟᱜ ᱨᱮᱱ ᱥᱟᱹᱜᱟᱹᱭ ᱨᱮ ᱡᱩᱫᱤ ᱵᱚᱱ ᱛᱚᱯᱚᱞᱟ, ᱱᱚᱝᱠᱟᱱᱟᱜ ᱢᱤᱫᱴᱟᱝ ᱵᱮᱵᱟᱹᱲᱤᱡ ᱜᱷᱚᱴᱚᱱᱟ ᱠᱟᱱᱟ ᱥᱮ ᱜᱷᱚᱴᱚᱱ ᱠᱟᱱᱟ᱾ ᱚᱱᱟ ᱦᱚᱛᱮᱡ ᱛᱮ ᱴᱷᱟᱹᱠᱩᱨ ᱥᱮ ᱥᱤᱥᱤᱨᱡᱟᱹᱣᱤᱡ ᱮ ᱪᱤᱠᱟᱹ ᱞᱮᱱᱟ, ᱨᱟᱹᱜᱤ ᱥᱮ ᱩᱥᱟᱹᱫ ᱞᱮᱱᱟᱭ᱾ ᱚᱱᱟ ᱞᱮᱠᱟᱛᱮ ᱚᱱᱟ ᱚᱠᱛᱚ ᱫᱚ ᱠᱤᱱᱛᱩ ᱫᱟᱜ ᱡᱟᱹᱲᱤ ᱨᱮᱱᱟᱜ ᱠᱟᱛᱷᱟ ᱱᱚᱰᱮ ᱡᱮ ᱵᱟᱭ ᱫᱟᱜ ᱡᱟᱹᱲᱤ ᱠᱟᱫᱟᱭ, ᱦᱮᱸ ᱥᱮ᱾ ᱤᱱᱟᱹ ᱯᱚᱨᱮ ᱪᱮᱫ ᱧᱮᱞ ᱮᱱᱟ ᱡᱮ 12 ᱟᱛᱳ ᱨᱮ ᱯᱩᱛᱲᱟᱹ ᱵᱮᱱᱟᱣ ᱠᱟᱛᱮ ᱟᱛᱳ ᱟᱛᱳ ᱠᱚ ᱟᱹᱪᱩᱨ ᱨᱮᱱᱟᱜ ᱨᱤᱛᱤ ᱢᱮᱱᱟᱜ ᱟᱠᱟᱫᱟ᱾ ᱱᱮᱛᱟᱨ ᱦᱚᱸ ᱡᱩᱫᱤ ᱵᱚᱱ ᱧᱮᱞᱟ ᱡᱮ ᱵᱟᱭ ᱫᱟᱜ ᱡᱟᱹᱲᱤᱭᱟ, ᱛᱟᱦᱚᱞᱮ ᱪᱤᱠᱟᱹᱱᱟ? ᱨᱚᱴᱮ ᱵᱟᱯᱞᱟ ᱨᱮᱱᱟᱜ ᱠᱟᱛᱷᱟ ᱢᱮᱱᱟᱜ ᱟᱠᱟᱫᱟ, ᱥᱮ ᱚᱱᱠᱟᱱ ᱯᱩᱛᱩᱞ ᱥᱮ ᱯᱩᱛᱞᱟᱹ ᱵᱮᱱᱟᱣ ᱠᱟᱛᱮᱫ ᱪᱤᱠᱟᱹ ᱩᱱᱠᱩ ᱵᱟᱯᱞᱟ ᱠᱟᱛᱮᱫ ᱚᱱᱟ ᱟᱹᱪᱩᱨ ᱨᱮᱱᱟᱜ, ᱟᱛᱳ ᱟᱛᱳ ᱟᱹᱪᱩᱨ ᱨᱮᱱᱟᱜ ᱨᱤᱛᱤ ᱢᱮᱱᱟᱜ ᱟᱠᱟᱫᱟ᱾ ᱚᱱᱟ ᱞᱮᱠᱟᱛᱮ ᱤᱱᱟᱹ ᱯᱚᱨᱮ ᱜᱮ ᱠᱤᱱᱛᱩ ᱫᱟᱜ ᱡᱟᱹᱲᱤ ᱦᱩᱭᱩᱜᱼᱟ ᱢᱮᱱᱛᱮ ᱟᱵᱚᱣᱟᱜ ᱯᱟᱹᱛᱭᱟᱹᱣ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱨᱤᱛᱤ ᱠᱚ ᱢᱟᱱᱟᱣ ᱮᱫᱟ᱾ ᱦᱮᱸ ᱥᱮ? ᱤᱱᱟᱹ ᱯᱚᱨᱮ ᱵᱚᱱ ᱧᱮᱞᱟ ᱡᱮ ᱱᱚᱰᱮ ᱢᱮᱱᱟᱜ ᱟᱠᱟᱫᱟ 21 ᱨᱮ ᱯᱟᱯ ᱪᱟᱵᱟ ᱨᱮᱭᱟᱜ ᱵᱟᱵᱟ ᱤᱥᱥᱚᱨ ᱪᱟᱸᱫᱳ ᱵᱚᱸᱜᱟ ᱨᱮᱭᱟᱜ ᱧᱩᱛᱩᱢ ᱧᱩᱢ, ᱦᱮᱸ ᱥᱮ, ᱧᱩᱛᱩᱢ ᱧᱩᱢ, ᱡᱟᱦᱟᱸ ᱫᱚ ᱯᱟᱯ ᱪᱟᱵᱟᱜᱼᱟ᱾ ᱱᱚᱰᱮ ᱢᱮᱱᱟᱜ ᱟᱠᱟᱫᱟ ᱢᱤᱫ ᱨᱮ ᱦᱚᱨᱤ ᱵᱚᱞᱞᱚ, ᱦᱚᱨᱤ ᱵᱚᱞ, ᱦᱚᱨᱤ᱾ ᱦᱮᱸ, ᱫᱚᱥᱟᱨ ᱨᱮ ᱢᱮᱱᱟᱜ ᱟᱠᱟᱫᱟ ᱡᱮ ᱦᱚᱨᱤ ᱵᱚᱞᱞᱚ, ᱦᱚᱨᱤ ᱵᱚᱞ, ᱦᱚᱨᱤ᱾ ᱛᱮᱥᱟᱨ ᱨᱮ ᱢᱮᱱᱟᱜ ᱟᱠᱟᱫᱟ ᱦᱚᱨᱤ ᱵᱚᱞᱞᱚ, ᱦᱚᱨᱤ ᱵᱚᱞ, ᱦᱚᱨᱤ᱾ ᱱᱚᱣᱟ ᱫᱚ ᱵᱟᱯᱞᱟ ᱨᱮᱠᱚ ᱞᱟᱹᱭᱟ, ᱦᱮᱸ ᱥᱮ᱾ ᱱᱚᱜᱼᱚᱭ ᱡᱮ ᱢᱤᱫᱴᱟᱝ ᱵᱟᱯᱞᱟ ᱥᱚᱢᱚᱭ ᱟᱵᱚ ᱵᱚᱱ ᱧᱮᱞ ᱮᱫᱟ ᱢᱤᱫᱴᱟᱝ ᱰᱟᱺᱜᱩᱣᱟᱹ ᱠᱚᱲᱟ ᱟᱨ ᱢᱤᱫᱴᱟᱝ ᱰᱟᱺᱜᱩᱣᱟᱹ ᱠᱩᱲᱤᱭᱟᱜ ᱡᱟᱦᱟᱸ ᱵᱟᱯᱞᱟ ᱥᱟᱹᱜᱟᱹᱭ ᱡᱚᱲᱟᱜ ᱠᱟᱱᱟ᱾ ᱟᱵᱚ ᱡᱩᱫᱤ ᱵᱚᱱ ᱧᱮᱞᱟ, ᱟᱵᱚ ᱡᱟᱦᱟᱸ ᱵᱚᱱ ᱧᱮᱞ ᱟᱠᱟᱫᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱷᱚᱱ ᱠᱤᱱ ᱪᱤᱠᱟᱹ ᱠᱟᱱᱟ, ᱟᱹᱠᱤᱱ ᱜᱮ ᱵᱚᱭᱦᱟ ᱠᱟᱱᱟ ᱠᱤᱱ, ᱟᱹᱠᱤᱱ ᱩᱱᱠᱤᱱ ᱢᱚᱫᱽᱫᱷᱮ ᱨᱮ ᱵᱟᱯᱞᱟ ᱦᱩᱭ ᱠᱟᱱᱟ᱾ ᱟᱵᱚ ᱡᱩᱫᱤ ᱱᱟᱦᱟᱜ ᱱᱤᱛᱚᱜ ᱡᱟᱦᱟᱸ ᱵᱟᱯᱞᱟ ᱱᱤᱛᱚᱜ ᱵᱚᱱ ᱧᱮᱞ ᱧᱟᱢ ᱮᱫᱟ ᱥᱮ ᱵᱟᱯᱞᱟ ᱠᱚ ᱦᱩᱭᱩᱜ ᱠᱟᱱᱟ, ᱚᱱᱟ ᱵᱟᱯᱞᱟ ᱨᱮᱦᱚᱸ ᱡᱩᱫᱤ ᱵᱚᱱ ᱧᱮᱞᱟ ᱡᱮ ᱢᱤᱫᱴᱟᱝ ᱰᱟᱺᱜᱩᱣᱟᱹ ᱠᱩᱲᱤ ᱟᱨ ᱢᱤᱫᱴᱟᱝ ᱰᱟᱺᱜᱩᱣᱟᱹ ᱠᱚᱲᱟ ᱩᱱᱠᱤᱱᱟᱜ ᱥᱟᱹᱜᱟᱹᱭ ᱫᱚ ᱪᱮᱫ ᱞᱮᱠᱟᱱᱟᱜ ᱦᱩᱭ ᱫᱟᱲᱮᱭᱟᱜᱼᱟ, ᱦᱮᱸ ᱥᱮ? ᱚᱱᱟ ᱥᱟᱹᱜᱟᱹᱭ ᱡᱩᱫᱤ ᱵᱚᱱ ᱧᱮᱞᱟ, ᱢᱤᱫᱴᱟᱝ ᱫᱚ ᱵᱚᱭᱦᱟ ᱥᱟᱹᱜᱟᱹᱭ ᱞᱮᱠᱟ ᱛᱮᱜᱮ ᱦᱩᱭᱩᱜ ᱠᱟᱱᱟ, ᱦᱮᱸ ᱥᱮ? ᱟᱵᱚ ᱫᱚ ᱡᱟᱦᱟᱸ ᱥᱟᱹᱜᱟᱹᱭ ᱢᱮᱱᱟᱜ ᱟᱠᱟᱫ ᱛᱟᱵᱚᱱᱟ ᱟᱵᱚᱣᱟᱜ ᱥᱟᱶᱛᱟ ᱥᱮ ᱥᱚᱢᱟᱡᱽ ᱨᱮ, ᱡᱮ ᱵᱟᱯᱞᱟ ᱯᱚᱨᱮ ᱥᱟᱹᱜᱟᱹᱭ ᱟᱨ ᱵᱟᱯᱞᱟ ᱞᱟᱦᱟ ᱨᱮᱱᱟᱜ ᱥᱟᱹᱜᱟᱹᱭ, ᱟᱨ ᱢᱤᱫᱴᱟᱝ ᱯᱷᱩᱞ ᱯᱮᱲᱟ ᱥᱮ ᱜᱟᱛᱮ ᱥᱟᱹᱜᱟᱹᱭ ᱢᱮᱱᱟᱜ ᱟᱠᱟᱫᱟ᱾ ᱱᱚᱣᱟ ᱥᱟᱹᱜᱟᱹᱭ ᱟᱵᱚ ᱯᱮᱭᱟ ᱥᱟᱹᱜᱟᱹᱭ ᱨᱮᱱᱟᱜ ᱠᱟᱛᱷᱟ ᱵᱚᱱ ᱵᱟᱰᱟᱭᱟ, ᱦᱮᱸ ᱥᱮ? ᱡᱮᱦᱮᱛᱩ ᱵᱟᱯᱞᱟ ᱞᱟᱦᱟ ᱨᱮᱱᱟᱜ ᱱᱚᱣᱟ ᱥᱟᱹᱜᱟᱹᱭ, ᱛᱟᱦᱚᱞᱮ ᱱᱩᱠᱤᱱ ᱫᱚ ᱪᱮᱫ ᱞᱮᱠᱟ ᱠᱤᱱ ᱦᱚᱦᱚ ᱡᱚᱱᱚᱜ ᱠᱟᱱ ᱛᱟᱦᱮᱸᱫ? ᱦᱮᱸ, ᱱᱩᱠᱤᱱ ᱫᱚ ᱵᱚᱭᱦᱟ ᱜᱮᱠᱤᱱ ᱦᱚᱦᱚ ᱡᱚᱱᱚᱜ ᱠᱟᱱ ᱛᱟᱦᱮᱸᱫ, ᱥᱮ ᱢᱤᱥᱨᱟ ᱟᱨ ᱫᱟᱫᱟ, ᱱᱚᱝᱠᱟ ᱠᱤᱱ ᱦᱚᱦᱚ ᱫᱟᱲᱮᱭᱟᱜ ᱠᱟᱱ ᱛᱟᱦᱮᱸᱫ᱾ ᱛᱟᱦᱚᱞᱮ ᱩᱱᱠᱤᱱ ᱡᱮᱠᱤᱱ ᱵᱟᱯᱞᱟ ᱥᱟᱹᱜᱟᱹᱭ ᱨᱮᱠᱤᱱ ᱡᱚᱲᱟᱜ ᱠᱟᱱᱟ, ᱛᱟᱦᱚᱞᱮ ᱢᱤᱫᱴᱟᱝ ᱯᱟᱯ ᱠᱟᱹᱢᱤ ᱨᱮᱠᱤᱱ ᱧᱩᱨᱦᱟᱹᱜ ᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱞᱮᱠᱟ ᱡᱩᱫᱤ ᱵᱚᱭᱦᱟ ᱥᱟᱹᱜᱟᱹᱭ ᱡᱩᱫᱤ ᱵᱚᱱ ᱢᱟᱱᱟᱣ ᱠᱷᱟᱱ, ᱦᱮᱸ ᱥᱮ? ᱛᱟᱦᱚᱞᱮ ᱱᱤᱭᱟᱹ ᱞᱟᱦᱟᱛᱮ ᱫᱟᱫᱟ ᱵᱚᱭᱦᱟ ᱠᱤᱱ ᱱᱚᱝᱠᱟ ᱠᱤᱱ ᱦᱚᱦᱚ ᱡᱚᱱᱚᱜ ᱠᱟᱱ ᱛᱟᱦᱮᱸᱫ, ᱦᱚᱦᱚ ᱡᱚᱱᱚᱜ ᱥᱮ ᱦᱚᱲ ᱠᱟᱱᱟᱜ ᱥᱟᱹᱜᱟᱹᱭ ᱞᱮᱠᱟ ᱛᱮᱠᱤᱱ ᱩᱱᱠᱤᱱ ᱫᱚᱠᱤᱱ ᱠᱩᱠᱩᱨ ᱨᱚᱯᱚᱲ ᱠᱟᱱ ᱛᱟᱦᱮᱸᱫ, ᱦᱮᱸ ᱥᱮ? ᱫᱟᱫᱟ ᱢᱟᱹᱭ, ᱱᱚᱝᱠᱟᱱᱟᱜ᱾ ᱛᱟᱦᱞᱮ ᱚᱱᱟ ᱡᱮ ᱵᱟᱯᱞᱟ ᱚᱠᱛᱚ ᱨᱮ ᱡᱟᱦᱟᱸ ᱚᱱᱟ ᱠᱟᱛᱷᱟ ᱵᱚᱱ ᱞᱟᱹᱭᱫᱟ ᱯᱮ ᱫᱷᱟᱣ, ᱦᱚᱨᱤ ᱵᱚᱞ, ᱦᱚᱨᱤ ᱵᱚᱞ, ᱦᱚᱨᱤ ᱵᱚᱞ, ᱦᱚᱨᱤ, ᱦᱮᱸ ᱥᱮ? ᱢᱤᱫᱴᱟᱝ ᱵᱟᱯ ᱪᱟᱵᱟ ᱨᱮᱱᱟᱜ ᱠᱟᱛᱷᱟ ᱱᱚᱰᱮ ᱵᱟᱵᱟ ᱤᱥᱥᱚᱨ ᱪᱟᱸᱫᱚ ᱵᱚᱸᱜᱟ ᱧᱩᱛᱩᱢ ᱧᱩᱢ ᱨᱮᱭᱟᱜ ᱠᱟᱛᱷᱟ ᱟᱵᱚ ᱵᱚᱱ ᱧᱩᱢ ᱮᱫᱟ, ᱡᱮ ᱩᱱᱠᱤᱱ ᱡᱟᱦᱟᱸ ᱠᱟᱹᱢᱤ ᱨᱮᱠᱤᱱ ᱟᱬᱜᱚᱱ ᱠᱟᱱᱟ, ᱢᱮᱱᱫᱚ ᱵᱟᱯᱞᱟ ᱨᱮ, ᱵᱟᱯᱞᱟᱜ ᱠᱟᱱᱟ ᱠᱤᱱ ᱥᱮ ᱥᱟᱨ ᱤᱛᱩᱫ ᱥᱤᱸᱫᱩᱨ ᱚᱠᱛᱚ ᱨᱮ ᱡᱟᱦᱟᱸ ᱠᱟᱛᱷᱟ ᱵᱚᱱ ᱢᱮᱱ ᱮᱫᱟ, ᱠᱟᱛᱷᱟ ᱫᱚ ᱱᱚᱝᱠᱟ ᱵᱚᱱ ᱢᱮᱱ ᱮᱫᱟ᱾ ᱟᱨ ᱢᱤᱫᱴᱟᱝ ᱠᱟᱛᱷᱟ ᱵᱚᱱ ᱱᱚᱝᱠᱟ ᱜᱮᱵᱚᱱ ᱟᱸᱡᱚᱢ ᱟᱠᱟᱫᱟ, ᱦᱚᱨᱤ ᱵᱚᱞ, ᱦᱚᱨᱤ ᱵᱚᱞ, ᱦᱚᱨᱤ᱾ ᱚᱱᱟ ᱦᱚᱸ ᱢᱤᱫᱴᱟᱝ ᱚᱸᱰᱮ ᱵᱚᱱ ᱱᱮᱛᱟᱨ ᱵᱚᱱ ᱧᱮᱞ ᱮᱫᱟ ᱡᱮ ᱠᱷᱮᱨᱣᱟᱲ ᱠᱚ ᱟᱹᱨᱤᱪᱟᱹᱞᱤ ᱞᱮᱠᱟᱛᱮ ᱨᱟᱭᱨᱤᱛ ᱨᱮᱭᱟᱜ ᱛᱮᱛᱮᱫ ᱨᱮ ᱚᱞ ᱢᱮᱱᱟᱜ ᱟᱠᱟᱫᱟ, ᱜᱚᱡ ᱜᱩᱨ ᱨᱮ ᱵᱚᱞ ᱦᱚᱨᱤ ᱦᱚᱨᱤ, ᱵᱚᱞ ᱦᱚᱨᱤ, ᱦᱚᱨᱤ ᱵᱚᱞ ᱦᱚᱨᱤ᱾ ᱛᱟᱦᱞᱮ ᱚᱱᱟ ᱡᱟᱦᱟᱸ ᱢᱤᱫᱴᱟᱝ ᱯᱷᱟᱨᱟᱠ ᱢᱮᱱᱟᱜ ᱟᱠᱟᱫᱟ ᱥᱮ ᱵᱟᱨᱭᱟ ᱱᱚᱰᱮ ᱢᱮᱱᱟᱜ ᱟᱠᱟᱫᱟ, ᱢᱤᱫᱴᱟᱝ ᱫᱚ ᱜᱚᱡ ᱚᱠᱛᱚ ᱵᱚᱱ ᱢᱮᱱ ᱮᱫᱟ, ᱚᱱᱟ ᱞᱮᱠᱟ ᱛᱮᱦᱚᱸ ᱱᱚᱰᱮ ᱪᱤᱠᱟᱹᱜ ᱠᱟᱱᱟ, ᱯᱟᱯ ᱪᱟᱵᱟᱜ ᱠᱟᱱ ᱛᱟᱭᱟ, ᱩᱱᱤ ᱡᱟᱦᱟᱸ ᱢᱟᱹᱱᱢᱤ ᱦᱚᱲ, ᱢᱟᱹᱱᱢᱤ ᱜᱩᱡᱩᱜ ᱠᱟᱱᱟᱭ, ᱩᱱᱤᱭᱟᱜ ᱯᱟᱯ ᱫᱚ ᱥᱮ ᱩᱱᱤᱭᱟᱜ ᱠᱟᱹᱢᱤ ᱡᱟᱦᱟᱸ ᱠᱚᱭ ᱠᱟᱹᱢᱤ ᱦᱚᱴᱚ ᱠᱟᱫᱟ ᱛᱚ, ᱱᱚᱣᱟ ᱞᱟᱹᱭ ᱞᱟᱹᱭ ᱛᱮ ᱟᱵᱚ ᱫᱚ ᱡᱚᱛᱚ ᱢᱟᱲ ᱜᱷᱟᱹᱴᱤ ᱛᱮᱵᱚᱱ ᱤᱫᱤᱭᱮ ᱠᱟᱱᱟ, ᱦᱮᱸ ᱥᱮ? ᱚᱱᱟ ᱞᱟᱹᱭ ᱞᱟᱹᱭ ᱛᱮᱜᱮ ᱟᱨ ᱩᱱᱤᱭᱟᱜ ᱯᱟᱯ ᱨᱮᱱᱟᱜ ᱡᱟᱦᱟᱸ ᱠᱚ ᱛᱟᱦᱮᱸ ᱠᱟᱱᱟ, ᱚᱱᱟ ᱠᱷᱚᱱᱟᱜ ᱛᱮᱦᱮᱧ ᱠᱷᱚᱱᱟᱜ ᱜᱮ ᱩᱱᱤᱭᱟᱜ ᱯᱟᱯ ᱦᱚᱸ ᱱᱚᱣᱟ ᱫᱷᱟᱹᱨᱛᱤ ᱠᱷᱚᱱ ᱪᱟᱵᱟᱜ ᱠᱟᱱ ᱛᱟᱭᱟ᱾ ᱛᱟᱦᱞᱮ ᱩᱱᱤ ᱢᱟᱹᱱᱢᱤ ᱜᱮ ᱵᱟᱭ ᱛᱟᱦᱮᱱ ᱠᱟᱱᱟ, ᱛᱟᱦᱞᱮ ᱩᱱᱤ ᱵᱚᱸᱜᱟ ᱧᱩᱛᱩᱢ ᱧᱩᱢ ᱠᱟᱛᱮᱫ ᱪᱤᱠᱟᱹᱜ ᱠᱟᱱᱟ ᱡᱮ ᱩᱱᱤᱭᱟᱜ ᱥᱟᱱᱟᱢ ᱯᱟᱯ ᱠᱚ ᱪᱟᱵᱟᱜ ᱠᱟᱱ ᱛᱟᱭᱟ᱾ ᱛᱟᱦᱞᱮ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱱᱚᱣᱟ ᱵᱚᱱ ᱵᱟᱲᱟᱭ ᱫᱟᱲᱮᱭᱟᱜ ᱠᱟᱱᱟ ᱡᱮ ᱦᱚᱨᱤ ᱵᱚᱞᱞᱚ ᱦᱚᱨᱤ ᱵᱚᱞ ᱦᱚᱨᱤ ᱚᱠᱟ ᱥᱚᱢᱚᱭ ᱵᱚᱱ ᱢᱮᱱᱟ ᱟᱨ ᱵᱚᱞᱚ ᱦᱚᱨᱤ ᱦᱚᱨᱤ ᱵᱚᱞ ᱫᱚ ᱚᱠᱟ ᱥᱚᱢᱚᱭ ᱵᱚᱱ ᱢᱮᱱᱟ, ᱱᱚᱣᱟ ᱞᱮᱠᱟᱱᱟᱜ ᱯᱷᱟᱨᱟᱠ ᱦᱚᱸ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱥᱮ ᱵᱚᱱ ᱵᱟᱰᱟᱭ ᱫᱟᱲᱮᱭᱟᱜ ᱠᱟᱱᱟ᱾ ᱫᱚ ᱤᱢᱯᱚᱨᱴᱮᱱᱴ ᱠᱟᱱᱟ᱾ ᱟᱵᱚ ᱱᱚᱣᱟ ᱫᱚ ᱵᱟᱨ ᱥᱚᱢᱚᱭ ᱜᱮᱵᱚᱱ ᱢᱮᱱ ᱫᱟᱲᱮᱭᱟᱜᱼᱟ, ᱢᱤᱫ ᱫᱷᱟᱣ ᱵᱟᱯᱞᱟ ᱨᱮ ᱟᱨ ᱢᱤᱫ ᱫᱷᱟᱣ ᱜᱚᱡ ᱜᱩᱨ ᱚᱠᱛᱚ ᱨᱮ᱾ ᱦᱚᱨᱤᱭᱟᱜ ᱠᱟᱛᱷᱟ ᱡᱮᱢᱚᱱ ᱟᱵᱚ ᱵᱚᱱ ᱱᱚᱰᱮ ᱵᱚᱱ ᱵᱟᱰᱟᱭ ᱧᱟᱢ ᱮᱫᱟ, ᱱᱚᱣᱟ ᱫᱚ ᱵᱟᱨ ᱚᱠᱛᱚ ᱜᱮᱵᱚᱱ ᱵᱮᱣᱦᱟᱨ ᱫᱟᱲᱮᱭᱟᱜᱼᱟ, ᱦᱮᱸ ᱥᱮ? ᱢᱤᱫ ᱫᱷᱟᱣ ᱫᱚ ᱦᱩᱭᱩᱜ ᱠᱟᱱᱟ ᱵᱟᱯᱞᱟ ᱚᱠᱛᱚ ᱟᱨ ᱢᱤᱫ ᱫᱷᱟᱣ ᱫᱚ ᱜᱩᱡᱩᱜ ᱚᱠᱛᱚ᱾ ᱱᱚᱣᱟ ᱞᱮᱠᱟᱛᱮ ᱱᱚᱣᱟ ᱨᱮᱱᱟᱜ ᱤᱢᱯᱚᱨᱴᱮᱱᱴ ᱢᱮᱱᱟᱜ ᱟᱠᱟᱫᱟ ᱟᱵᱚ ᱥᱟᱶᱛᱟ ᱨᱤᱛᱤ ᱞᱮᱠᱟᱛᱮ, ᱦᱮᱸ ᱥᱮ? ᱱᱚᱣᱟ ᱱᱚᱰᱮ ᱵᱚᱱ ᱵᱟᱰᱟᱭ ᱧᱟᱢ ᱠᱮᱫᱟ᱾ ᱤᱱᱟᱹ ᱯᱚᱨ ᱡᱟᱦᱟᱸ ᱵᱚᱱ ᱵᱟᱰᱟᱭ ᱮᱫᱟ ᱡᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱡᱚᱛᱚ ᱠᱷᱚᱱ ᱢᱟᱨᱟᱝᱤᱡ, ᱟᱨ ᱩᱱᱤ ᱫᱚ 9 ᱢᱟᱦᱟ ᱨᱮᱠᱚ ᱪᱷᱟᱹᱴᱭᱟᱹᱨ ᱞᱮᱫᱮᱭᱟ᱾ ᱢᱟᱨᱟᱝᱤᱡ ᱵᱚᱞᱛᱮ ᱱᱚᱰᱮ ᱠᱚᱲᱟ ᱥᱮ ᱠᱩᱲᱤ ᱵᱚᱱ ᱵᱟᱰᱟᱭ ᱧᱟᱢᱟ ᱯᱚᱨᱮᱛᱮ, ᱦᱮᱸ ᱥᱮ? ᱯᱚᱨᱮ ᱛᱮᱵᱚᱱ ᱜᱟᱞᱢᱟᱨᱟᱣᱟ, ᱚᱱᱟ ᱵᱚᱱ ᱧᱟᱢᱟ᱾ ᱢᱟᱨᱟᱝᱤᱡ ᱢᱮᱱᱛᱮ ᱫᱚ ᱱᱚᱰᱮ ᱫᱚ ᱟᱵᱚ ᱵᱚᱱ ᱦᱟᱸᱥᱫᱟ ᱯᱟᱹᱨᱥᱤ ᱡᱟᱦᱟᱸᱭ ᱠᱚᱫᱚ ᱢᱟᱨᱟᱝ ᱠᱚᱲᱟ ᱢᱮᱱᱛᱮ ᱵᱚᱱ ᱵᱟᱰᱟᱭ ᱠᱟᱱᱟ ᱥᱮᱵᱚᱱ ᱵᱟᱰᱟᱭᱟ᱾ ᱱᱚᱰᱮ ᱠᱤᱱᱛᱩ ᱟᱹᱰᱤ ᱵᱚᱱ ᱧᱟᱢᱟ, ᱮᱴᱟᱜ ᱨᱮᱵᱚᱱ ᱡᱩᱫᱤ ᱯᱮ ᱯᱟᱲᱦᱟᱣ ᱠᱟᱜ ᱠᱷᱟᱱ ᱵᱟᱰᱟᱭ ᱧᱟᱢ ᱟᱠᱟᱫ ᱠᱷᱟᱱ ᱯᱮ, ᱛᱟᱦᱚᱞᱮ ᱦᱟᱸᱥᱫᱟ ᱠᱚ ᱨᱮᱱ ᱜᱮ ᱢᱟᱨᱟᱝ ᱫᱚᱠᱚ ᱛᱟᱦᱮᱸ ᱠᱟᱱᱟ, ᱦᱮᱸ ᱥᱮ? ᱟᱨ ᱩᱱᱤ ᱜᱮ ᱡᱟᱹᱛ ᱠᱚ ᱢᱟᱨᱟᱝ ᱫᱚ ᱦᱟᱸᱥᱫᱟ ᱯᱟᱹᱨᱤᱥ᱾ ᱩᱱᱤ ᱫᱚ ᱪᱮᱫ ᱞᱮᱫᱟ? 9 ᱢᱟᱦᱟ ᱨᱮᱠᱚ ᱪᱷᱟᱹᱴᱭᱟᱹᱨ ᱞᱮᱫᱮᱭᱟ 9 ᱢᱟᱦᱟ᱾ ᱦᱮᱸ, ᱱᱮᱛᱟᱨ ᱫᱚ ᱡᱟᱦᱟᱸ ᱟᱵᱚ ᱵᱚᱱ ᱧᱮᱞ ᱮᱫᱟ ᱥᱟᱶᱛᱟ ᱨᱮ, ᱟᱵᱚᱣᱟᱜ ᱥᱟᱶᱛᱟ ᱨᱮ ᱪᱚᱞ ᱞᱮᱠᱟᱛᱮ ᱢᱮᱱᱟᱜ ᱟᱠᱟᱫᱟ 3 ᱢᱟᱦᱟ ᱵᱟᱠᱷᱟᱱ 5 ᱢᱟᱦᱟ ᱨᱮᱜᱮ, ᱡᱟᱹᱥᱛᱤ ᱠᱟᱭ ᱫᱚ 3 ᱢᱟᱦᱟ ᱨᱮᱜᱮ ᱵᱚᱱ ᱪᱤᱠᱟᱹᱭᱮᱫ ᱠᱚᱣᱟ, ᱪᱷᱟᱹᱴᱭᱟᱹᱨ ᱠᱚ ᱠᱟᱱᱟ᱾ ᱦᱮᱸ ᱥᱮ, ᱪᱷᱩᱛ ᱯᱷᱮᱲᱟᱣ ᱠᱟᱛᱮᱫ ᱛᱟᱨᱯᱚᱨᱮ ᱜᱮ ᱟᱵᱚ ᱵᱚᱱ ᱪᱤᱠᱟᱹ ᱠᱟᱜ ᱠᱟᱱᱟ, 3 ᱢᱟᱦᱟ ᱨᱮᱜᱮ ᱵᱚᱱ ᱪᱷᱟᱹᱴᱭᱟᱹᱨᱮᱫ ᱠᱚᱣᱟ᱾ ᱱᱚᱣᱟ ᱜᱮ ᱢᱤᱫᱴᱟᱝ ᱱᱤᱛᱚᱜ ᱥᱟᱶᱛᱟ, ᱟᱵᱚ ᱥᱟᱶᱛᱟ ᱨᱮᱱᱟᱜ ᱡᱟᱦᱟᱸ ᱥᱟᱱᱛᱟᱲ ᱥᱟᱶᱛᱟ ᱨᱮᱱᱟᱜ ᱱᱤᱛᱚᱜ ᱨᱤᱛᱤ ᱞᱮᱠᱟᱛᱮ ᱚᱱᱟ ᱠᱟᱹᱢᱤ ᱦᱚᱨᱟ ᱠᱚᱵᱚᱱ ᱠᱚᱨᱟᱣ ᱤᱫᱤᱭᱮᱫᱟ᱾ ᱤᱱᱟᱹ ᱯᱚᱨᱮ ᱵᱚᱱ ᱧᱮᱞ ᱮᱫᱟ ᱱᱚᱰᱮ ᱫᱚ ᱢᱩᱨᱩᱢ ᱮᱸᱜᱟ ᱯᱟᱸᱡᱟ ᱧᱟᱢ ᱠᱟᱛᱮᱫ ᱨᱩᱣᱟᱹᱲ ᱦᱮᱡ ᱚᱠᱛᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱵᱩᱲᱩ ᱵᱟᱵᱟ ᱮᱱᱟ ᱠᱤᱱ᱾ ᱦᱮᱸ ᱥᱮ? ᱟᱨ ᱛᱟᱨᱯᱚᱨᱮ ᱱᱚᱰᱮ ᱧᱮᱞᱚᱜ ᱠᱟᱱᱟ ᱢᱩᱨᱩᱢ ᱮᱸᱜᱟ ᱦᱚᱯᱚᱱ ᱥᱚᱥᱟᱢ᱾ ᱥᱚᱥᱟᱢ, ᱢᱩᱨᱩᱢ ᱮᱸᱜᱟ ᱦᱚᱯᱚᱱᱟᱜ ᱧᱩᱛᱩᱢ ᱫᱚ ᱪᱮᱫ? ᱥᱚᱥᱟᱢ ᱢᱮᱱᱛᱮ ᱵᱟᱰᱟᱭᱚᱜ ᱠᱟᱱᱟᱭ᱾ ᱤᱱᱟᱹ ᱯᱚᱨᱮ ᱱᱚᱰᱮ ᱡᱟᱦᱟᱸ ᱵᱚᱱ ᱧᱮᱞ ᱮᱫᱟ ᱡᱮ ᱯᱤᱞᱪᱩ ᱦᱟᱲᱟᱢ ᱢᱩᱨᱢᱩ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱱᱟᱢ ᱜᱤᱫᱟᱹᱨ ᱫᱚᱠᱚ ᱵᱟᱝ ᱠᱟᱱᱟ᱾ ᱱᱚᱣᱟ ᱢᱤᱫᱴᱟᱝ ᱵᱷᱮᱨᱤ ᱵᱷᱮᱨᱤ ᱤᱢᱯᱚᱨᱴᱮᱱᱴ ᱠᱟᱱᱟ, ᱦᱮᱸ ᱥᱮ? ᱢᱩᱨᱢᱩ ᱡᱟᱹᱛ ᱫᱚ ᱡᱟᱦᱟᱸ ᱫᱚ ᱟᱵᱚ ᱱᱚᱰᱮ ᱵᱚᱱ ᱵᱟᱰᱟᱭᱮᱫ ᱠᱚᱣᱟ, ᱢᱩᱨᱢᱩ ᱡᱟᱹᱛ ᱫᱚ ᱠᱤᱱᱛᱩ ᱩᱱᱤ ᱫᱚ ᱪᱤᱠᱟᱹ ᱟᱠᱟᱱᱟᱭ? ᱡᱮ ᱢᱩᱨᱢᱩ ᱡᱟᱹᱛ ᱫᱚ ᱱᱚᱰᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱫᱚ ᱪᱮᱫ ᱞᱟᱹᱭᱫᱟᱭ? ᱡᱮ ᱡᱟᱱᱟᱢ ᱜᱤᱫᱟᱹᱨ ᱫᱚᱠᱤᱱ ᱵᱟᱝ ᱠᱟᱱᱟ, ᱩᱱᱠᱤᱱ ᱫᱚ ᱢᱤᱫᱴᱟᱝ ᱦᱟᱞᱟᱝ ᱧᱟᱢ ᱜᱤᱫᱽᱨᱟᱹ ᱠᱟᱱ ᱛᱟᱹᱠᱤᱱᱟᱭ, ᱟᱨ ᱚᱸᱰᱮ ᱫᱚ ᱠᱤᱱᱛᱩ ᱟᱹᱠᱤᱱᱟᱜ ᱡᱟᱹᱛ ᱠᱤᱱ ᱪᱟᱞ ᱠᱟᱣᱫᱮᱭᱟ᱾ ᱛᱟᱦᱚᱞᱮ ᱡᱩᱫᱤ ᱟᱵᱚ ᱵᱚᱱ ᱢᱮᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱤᱱᱟᱹᱜ ᱜᱤᱫᱽᱨᱟᱹ ᱛᱟᱠᱚ, ᱛᱤᱱᱟᱹᱜ ᱜᱤᱫᱽᱨᱟᱹ ᱛᱟᱹᱠᱤᱱ, ᱮᱭᱟᱭ ᱠᱚᱲᱟ ᱮᱭᱟᱭ ᱠᱩᱲᱤ ᱟᱵᱚ ᱵᱚᱱ ᱢᱮᱱᱟ, ᱛᱟᱨ ᱢᱚᱫᱽᱫᱷᱮ ᱢᱩᱨᱢᱩ ᱦᱚᱸᱠᱚ ᱢᱮᱥᱟᱜᱼᱟ᱾ ᱟᱫᱚ ᱞᱮᱠᱷᱟ ᱞᱮᱠᱟᱛᱮ ᱚᱱᱟ ᱠᱟᱱᱟ, ᱠᱤᱱᱛᱩ ᱡᱟᱱᱟᱢ ᱜᱤᱫᱽᱨᱟᱹ ᱡᱚᱠᱷᱚᱱ ᱠᱩᱠᱞᱤ ᱦᱤᱡᱩᱜᱼᱟ, ᱩᱱᱫᱚ ᱠᱤᱱᱛᱩ ᱱᱩᱠᱩ ᱢᱩᱨᱢᱩ ᱫᱚᱠᱚ ᱵᱟᱝ ᱠᱟᱱᱟ᱾ ᱱᱩᱠᱤᱱ ᱫᱚ ᱟᱹᱠᱤᱱᱤᱡ ᱡᱟᱦᱟᱸ ᱫᱚ ᱫᱚᱛᱚᱠ ᱦᱟᱛᱟᱣ ᱞᱮᱠᱟ ᱡᱟᱦᱟᱸ ᱠᱟᱛᱷᱟ ᱵᱚᱱ ᱵᱟᱰᱟᱭᱟ, ᱥᱮ ᱩᱱᱠᱤᱱ ᱫᱚ ᱩᱱᱤ ᱜᱤᱫᱽᱨᱟᱹ ᱴᱩᱣᱟᱹᱨ ᱜᱤᱫᱽᱨᱟᱹ ᱠᱤᱱ ᱦᱟᱨᱟ ᱵᱩᱨᱩ ᱟᱠᱟᱫᱮᱭᱟ ᱟᱨ ᱩᱱᱤ ᱠᱤᱱ ᱞᱟᱞᱚᱱ ᱯᱟᱞᱚᱱ ᱟᱠᱟᱫᱮᱭᱟ ᱟᱨ ᱟᱹᱠᱤᱱᱟᱜ ᱯᱟᱹᱨᱤᱥ ᱧᱩᱛᱩᱢ ᱠᱤᱱ ᱮᱢ ᱠᱟᱣᱫᱮᱭᱟ᱾ ᱮᱸᱰᱮᱠᱷᱟᱱ ᱜᱮ ᱟᱹᱠᱤᱱᱤᱡ ᱜᱤᱫᱽᱨᱟᱹ ᱞᱮᱠᱟᱛᱮ ᱱᱩᱭ ᱫᱚᱭ ᱦᱩᱭ ᱟᱠᱟᱱᱟ᱾ ᱡᱟᱭᱦᱳᱠ, ᱱᱚᱰᱮ ᱯᱚᱨᱡᱚᱱᱛᱚ ᱛᱮᱦᱮᱧ ᱫᱚᱵᱚᱱ ᱜᱟᱞᱢᱟᱨᱟᱣ ᱠᱮᱫᱟ᱾ ᱱᱚᱰᱮ ᱠᱚᱛᱚᱠ ᱜᱩᱞᱳ ᱵᱚᱱ ᱧᱮᱞ ᱠᱮᱫᱟ ᱤᱢᱯᱚᱨᱴᱮᱱᱴ ᱤᱢᱯᱚᱨᱴᱮᱱᱴ ᱠᱩᱠᱞᱤ, ᱡᱟᱦᱟᱸ ᱠᱩᱠᱞᱤ ᱠᱚᱫᱚ ᱱᱚᱰᱮ ᱵᱟᱲᱟᱭ ᱛᱮᱱᱟᱜ, ᱡᱟᱦᱟᱸ ᱵᱚᱱ ᱵᱟᱵᱚᱱ ᱵᱟᱲᱟᱭ ᱛᱟᱦᱮᱸᱫ ᱵᱚᱱ ᱵᱟᱲᱟᱭ ᱠᱮᱫᱟ᱾ ᱟᱨ ᱚᱱᱠᱟᱱᱟᱜ ᱠᱟᱛᱷᱟ ᱠᱚᱵᱚᱱ ᱜᱟᱞᱢᱟᱨᱟᱣᱟ, ᱡᱟᱦᱟᱸ ᱫᱚ ᱱᱚᱰᱮ ᱯᱳᱭᱞᱳ ᱠᱷᱚᱱᱟᱜ ᱟᱵᱟᱨ ᱵᱚᱱ ᱧᱮᱞ ᱞᱟᱹᱜᱤᱫ, ᱡᱮ ᱚᱸᱰᱮ ᱠᱷᱚᱱᱟᱜ ᱵᱚᱱ ᱜᱟᱞᱢᱟᱨᱟᱣᱟ ᱛᱮᱦᱮᱧ ᱫᱚ ᱞᱟᱠ ᱵᱤᱧᱟᱜ ᱠᱟᱛᱷᱟ ᱠᱷᱚᱱᱟᱜ᱾ ᱞᱟᱠ ᱵᱤᱧᱟᱜ ᱠᱟᱛᱷᱟ, ᱱᱚᱣᱟ ᱫᱚ ᱢᱤᱫᱴᱟᱝ ᱟᱹᱰᱤ ᱠᱟᱹᱦᱱᱤ ᱢᱮᱱᱟᱜ ᱟᱠᱟᱫᱟ᱾ ᱱᱚᱣᱟ ᱠᱟᱹᱦᱱᱤ ᱫᱚ ᱠᱤᱱᱛᱩ ᱰᱤᱴᱮᱞᱥ ᱛᱮ ᱯᱚᱨᱮ ᱛᱮᱵᱚᱱ ᱜᱟᱞᱢᱟᱨᱟᱣᱟ᱾ ᱞᱟᱠ ᱵᱤᱧᱟᱜ ᱡᱟᱦᱟᱸ ᱠᱟᱛᱷᱟ, ᱞᱟᱠ ᱵᱤᱧ ᱠᱟᱛᱷᱟ ᱚᱠᱟ ᱞᱮᱠᱟᱛᱮ ᱦᱮᱡ ᱮᱱᱟ, ᱟᱨ ᱪᱤᱠᱟᱹ ᱞᱮᱠᱟᱛᱮ ᱥᱮ ᱪᱮᱫᱟᱜ ᱦᱮᱡ ᱮᱱᱟ ᱟᱵᱚ ᱥᱟᱱᱛᱟᱲ ᱥᱟᱶᱛᱟ ᱞᱟᱠ ᱵᱤᱧᱟᱜ ᱠᱟᱛᱷᱟ᱾ ᱦᱮᱸ, ᱛᱟᱨᱯᱚᱨ ᱚᱸᱰᱮ ᱡᱟᱦᱟᱸ ᱟᱵᱚᱣᱟᱜ ᱡᱟᱦᱟᱸ ᱱᱮᱛᱟᱨ ᱦᱚᱸ ᱠᱤᱱᱛᱩ ᱠᱚᱲᱟ ᱞᱟᱹᱜᱤᱫ ᱫᱷᱩᱛᱤ ᱡᱟᱦᱟᱸ ᱛᱤᱱᱟᱹᱜ ᱜᱮᱞᱢᱚᱠᱟ, ᱟᱨ ᱠᱤᱪᱨᱤᱡ ᱡᱟᱦᱟᱸ ᱛᱟᱦᱮᱱᱟ ᱥᱟᱹᱲᱤ, ᱚᱱᱟ ᱫᱚ ᱦᱩᱭᱩᱜ ᱠᱟᱱᱟ 12 ᱢᱚᱠᱟ ᱵᱟ 12 ᱢᱚᱠᱟ, ᱦᱮᱸ ᱥᱮ? ᱩᱱ ᱠᱷᱚᱱᱟᱜ ᱜᱮ ᱱᱚᱣᱟ ᱨᱮᱱᱟᱜ ᱡᱟᱦᱟᱸ ᱠᱤᱪᱨᱤᱡ ᱨᱮᱱᱟᱜ ᱥᱮ ᱫᱷᱩᱛᱤ ᱨᱮᱱᱟᱜ ᱡᱟᱦᱟᱸ ᱢᱟᱯ ᱫᱚ ᱩᱱ ᱠᱷᱚᱱᱟᱜ ᱜᱮ ᱟᱵᱚ ᱱᱤᱛᱚᱜ ᱦᱚᱸᱵᱚᱱ ᱢᱟᱱᱟᱣ ᱤᱫᱤᱭᱮᱫᱟ᱾ ᱛᱟᱨᱯᱚᱨᱮ ᱚᱱᱟ ᱡᱟᱦᱟᱸ ᱤᱢᱯᱚᱨᱴᱮᱱᱴ ᱠᱟᱛᱷᱟ, ᱚᱱᱟ ᱡᱟᱦᱟᱸ ᱵᱚᱱ ᱧᱮᱞ ᱠᱮᱫᱟ ᱡᱮ ᱯᱟᱯ ᱪᱟᱵᱟ ᱨᱮᱱᱟᱜ ᱵᱟᱵᱟ ᱤᱥᱥᱚᱨ ᱪᱟᱸᱫᱚ ᱵᱚᱸᱜᱟ ᱨᱮᱭᱟᱜ ᱧᱩᱛᱩᱢ ᱧᱩᱢ, ᱱᱚᱣᱟ ᱵᱚᱱ ᱧᱩᱢ ᱞᱮᱠᱷᱟᱱ ᱜᱮ ᱠᱤᱱᱛᱩ ᱟᱵᱚᱣᱟᱜ ᱪᱟᱵᱟ, ᱯᱟᱯ ᱠᱚ ᱡᱟᱦᱟᱸ ᱵᱚᱱ ᱠᱟᱹᱢᱤ ᱠᱟᱫᱟ, ᱚᱱᱟ ᱯᱟᱯ ᱠᱟᱹᱢᱤ ᱪᱤᱠᱟᱹᱜᱼᱟ? ᱠᱚᱢᱚᱜᱼᱟ ᱥᱮ ᱪᱟᱵᱟᱜᱼᱟ᱾ ᱚᱱᱟ ᱞᱮᱠᱟᱛᱮ ᱱᱚᱣᱟ ᱧᱩᱢ ᱫᱚᱨᱠᱟᱨ ᱢᱮᱱᱟᱜ ᱟᱠᱟᱫᱟ᱾ ᱦᱮᱸ, ᱵᱟᱯᱞᱟ ᱠᱟᱹᱢᱤ ᱥᱚᱢᱚᱭ ᱱᱚᱣᱟ ᱫᱚᱠᱚ ᱢᱮᱱ ᱮᱫᱟ, ᱟᱨ ᱱᱚᱣᱟ ᱫᱚ ᱜᱚᱡ ᱜᱩᱨ ᱥᱚᱢᱚᱭ ᱠᱚ ᱢᱮᱱ ᱮᱫᱟ᱾ ᱱᱚᱣᱟ ᱤᱢᱯᱚᱨᱴᱮᱱᱴ ᱠᱟᱱᱟ᱾ ᱛᱟᱨᱯᱚᱨᱮ ᱱᱚᱰᱮ ᱵᱚᱱ ᱧᱮᱞ ᱮᱫᱟ, 9 ᱢᱟᱦᱟ ᱨᱮᱠᱚ ᱪᱷᱟᱹᱴᱭᱟᱹᱨ ᱞᱮᱫᱮᱭᱟ᱾ ᱛᱟᱨᱯᱚᱨᱮ ᱛᱤᱨᱮᱠᱤᱱ ᱵᱩᱲᱦᱤ ᱵᱟᱵᱟᱭᱮᱱᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ? ᱱᱚᱣᱟ ᱢᱤᱫᱴᱟᱝ ᱠᱩᱠᱞᱤ ᱦᱮᱡ ᱫᱟᱲᱮᱭᱟᱜᱼᱟ᱾ ᱟᱨ ᱱᱚᱣᱟ ᱨᱮᱦᱚᱸ ᱠᱤᱱᱛᱩ ᱡᱷᱚᱛᱚ ᱜᱮ ᱡᱟᱦᱟᱸ ᱱᱚᱣᱟ ᱠᱚ ᱡᱟᱦᱟᱸ ᱜᱟᱞᱢᱟᱨᱟᱣ ᱦᱩᱭᱩᱜ ᱠᱟᱱᱟ, ᱱᱚᱣᱟ ᱫᱚ ᱠᱤᱱᱛᱩ ᱱᱮᱴ ᱥᱮᱴ ᱵᱟᱠᱷᱟᱱ ᱮᱢᱱᱤ ᱮᱴᱟᱜ ᱠᱩᱠᱞᱤ ᱠᱚᱨᱮ ᱦᱚᱸᱯᱮ ᱧᱟᱢ ᱫᱟᱲᱮᱭᱟᱜᱼᱟ, ᱡᱟᱦᱟᱸ ᱫᱚ ᱠᱩᱠᱞᱤ ᱠᱚ ᱵᱮᱱᱟᱣᱟ ᱚᱱᱠᱟᱱᱟᱜ᱾ ᱦᱮᱸ ᱥᱮ, ᱱᱚᱰᱮ ᱠᱚ ᱠᱩᱠᱞᱤ ᱞᱟᱹᱭ ᱫᱟᱲᱮᱭᱟᱜᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱛᱤᱨᱮᱠᱤᱱ ᱵᱩᱲᱦᱤ ᱵᱟᱵᱟᱭᱮᱱᱟ? ᱦᱮᱸ ᱥᱮ, ᱟᱫᱚ ᱱᱚᱰᱮ ᱫᱚ ᱟᱵᱚ ᱱᱚᱰᱮ ᱵᱚᱱ ᱧᱮᱞ ᱮᱫᱟ ᱡᱮ ᱢᱩᱨᱩᱢ ᱮᱸᱜᱟ ᱯᱟᱸᱡᱟ ᱨᱩᱣᱟᱹᱲ ᱧᱟᱢ ᱠᱟᱛᱮᱫ ᱜᱮ ᱯᱤᱞᱪᱩ ᱦᱟᱲᱟᱢ ᱯᱤᱞᱪᱩ ᱵᱩᱲᱦᱤ ᱫᱚᱠᱤᱱ ᱪᱤᱠᱟᱹᱭᱮᱱᱟ? ᱵᱩᱲᱦᱤ ᱵᱟᱵᱟᱭᱮᱱᱟ ᱠᱤᱱ᱾ ᱟᱨ ᱵᱚᱱ ᱧᱮᱞᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱟᱨᱟᱝᱤᱡ ᱠᱚᱲᱟ ᱜᱤᱫᱽᱨᱟᱹ ᱫᱚ ᱛᱤᱱᱟᱹᱜ ᱢᱟᱦᱟ ᱨᱮᱠᱚ ᱪᱷᱟᱹᱴᱭᱟᱹᱨ ᱞᱮᱫᱮᱭᱟ? ᱱᱚᱣᱟ ᱫᱚ 9 ᱢᱟᱦᱟ ᱨᱮ᱾ ᱱᱚᱝᱠᱟ ᱟᱹᱰᱤ ᱨᱚᱠᱚᱢᱟᱜ ᱠᱩᱠᱞᱤ ᱦᱮᱡ ᱫᱟᱲᱮᱭᱟᱜᱼᱟ, ᱠᱩᱠᱞᱤ ᱵᱮᱱᱟᱜᱼᱟ, ᱠᱤᱱᱛᱩ ᱱᱚᱰᱮ ᱫᱚ ᱠᱤᱱᱛᱩ ᱡᱟᱥᱴ ᱱᱚᱝᱠᱟ ᱠᱟᱛᱮᱫ ᱵᱚᱱ ᱜᱟᱞᱢᱟᱨᱟᱣ ᱮᱫᱟ᱾ ᱦᱮᱸ ᱥᱮ, ᱵᱟᱲᱟᱭ ᱠᱟᱜ ᱦᱩᱭᱩᱜ ᱠᱟᱱᱟ᱾ ᱟᱨ ᱯᱚᱨᱮᱛᱮ ᱠᱩᱠᱞᱤ ᱫᱚ ᱠᱤᱱᱛᱩ ᱡᱟᱦᱟᱸ ᱞᱮᱠᱟ ᱜᱮ ᱵᱮᱱᱟᱜᱼᱟ, ᱚᱱᱠᱟ ᱞᱮᱠᱟᱛᱮ ᱠᱩᱠᱞᱤ ᱨᱮᱱᱟᱜ ᱛᱮᱞᱟ ᱫᱚ ᱠᱤᱱᱛᱩ ᱮᱢ ᱞᱟᱹᱠᱛᱤ ᱢᱮᱱᱟᱜ ᱟᱠᱟᱫᱟ᱾ ᱦᱮᱸ ᱥᱮ, ᱱᱚᱰᱮ ᱫᱚ ᱵᱚᱱ ᱜᱟᱞᱢᱟᱨᱟᱣ ᱮᱫᱟ, ᱠᱤᱱᱛᱩ ᱚᱱᱟ ᱨᱮᱱᱟᱜ ᱠᱩᱠᱞᱤ ᱫᱚ ᱠᱤᱱᱛᱩ ᱱᱤᱡᱮ ᱛᱮᱜᱮ ᱯᱟᱲᱦᱟᱣ ᱠᱟᱛᱮᱫ ᱥᱮ ᱫᱤᱥᱟᱹ ᱫᱚᱦᱚ ᱠᱟᱛᱮᱫ ᱚᱱᱟ ᱠᱩᱠᱞᱤ ᱨᱮᱱᱟᱜ ᱛᱮᱞᱟ ᱠᱚᱫᱚ ᱵᱚᱱ ᱮᱢ ᱫᱟᱲᱮᱭᱟᱜᱼᱟ᱾ ᱚᱱᱟ ᱠᱷᱟᱹᱛᱤᱨ ᱚᱱᱟ ᱫᱚ ᱢᱤᱫᱴᱟᱝ ᱦᱩᱞ ᱢᱮᱱᱛᱮ ᱥᱮ ᱡᱟᱦᱟᱸ ᱫᱚ ᱜᱩᱛ ᱠᱟᱛᱷᱟ ᱥᱮ ᱜᱟᱵᱮ ᱠᱟᱛᱷᱟ, ᱱᱚᱝᱠᱟᱛᱮ ᱱᱚᱣᱟ ᱞᱮᱠᱟᱛᱮ ᱱᱚᱣᱟ ᱠᱚᱫᱚ ᱟᱞᱳᱪᱚᱱᱟ ᱦᱩᱭᱩᱜ ᱥᱮ ᱜᱟᱞᱢᱟᱨᱟᱣ ᱦᱩᱭᱩᱜ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫ ᱮᱫᱟ, ᱡᱟᱹᱥᱛᱤ ᱵᱟᱝ ᱵᱟᱹᱲᱛᱤ ᱠᱟᱛᱮᱫ᱾ ᱤᱱᱟᱹ ᱯᱚᱨᱮ ᱛᱟᱦᱚᱞᱮ ᱟᱨᱚ ᱢᱮᱱᱟᱜ ᱟᱠᱟᱫᱟ, ᱚᱱᱟ ᱵᱚᱱ ᱜᱟᱞᱢᱟᱨᱟᱣᱟ᱾ ᱦᱮᱸ ᱥᱮ, ᱱᱚᱣᱟ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱱᱟᱜ ᱡᱟᱦᱟᱸ ᱜᱩᱴ ᱠᱟᱛᱷᱟ ᱥᱮ ᱜᱟᱵᱮ ᱠᱟᱛᱷᱟ ᱨᱮᱱᱟᱜ ᱯᱟᱨᱴ 2 ᱵᱷᱤᱰᱤᱭᱳ ᱠᱟᱱᱟ᱾ ᱦᱮᱸ, ᱢᱟ ᱮᱱᱠᱷᱟᱱ ᱚᱸᱰᱮ ᱜᱮ ᱱᱚᱣᱟ ᱫᱚᱧ ᱢᱩᱪᱟᱹᱫ ᱮᱫᱟ᱾